ᱦᱮᱸ᱾ ᱵᱟᱝ, ᱤᱭᱟᱹ ᱮᱱᱛᱮ ᱵᱟᱝ ᱪᱟᱵᱟᱜᱼᱟ, ᱵᱟᱹᱫᱩ᱾ ᱵᱟᱝ ᱪᱟᱵᱟᱜᱼᱟ ᱭᱟ᱾ ᱟᱢᱟᱜ ᱱᱤᱛ ᱱᱚᱣᱟ ᱱᱚᱣᱟ ᱠᱚᱢᱟ ᱟᱹᱣᱨᱤ ᱤᱭᱟᱹᱜ ᱛᱟᱢᱟ᱾ ᱟᱹᱠᱷᱨᱤᱧ ᱢᱮ᱾ ᱛᱤᱱᱟᱹᱜ ᱮᱢ ᱟᱹᱠᱷᱨᱤᱧᱟ? ᱫᱤᱱᱟᱹᱢ ᱵᱟᱢ ᱟᱹᱠᱷᱨᱤᱧᱟ, ᱟᱢᱮᱢ ᱵᱟᱲᱟᱭᱟ ᱡᱮ ᱱᱤᱱᱟᱹᱜ ᱰᱷᱮᱨ ᱫᱚ ᱵᱟᱭ ᱪᱟᱞᱟᱜᱼᱟ ᱵᱟᱹᱫᱩ ᱫᱚ᱾ ᱪᱟᱞᱟᱜ ᱜᱮᱭᱟ᱾ ᱵᱟᱝ ᱪᱟᱞᱟᱜ ᱜᱮᱭᱟ᱾ ᱟᱫᱚ ᱩᱱᱤ ᱢᱤᱫ ᱫᱷᱟᱣ ᱦᱚᱯᱚᱱ ᱦᱚᱪᱚ ᱠᱮᱫᱮᱭᱟ ᱟᱨ ᱚᱠᱟ ᱠᱚ ᱞᱟᱦᱟᱜᱼᱟ, ᱚᱠᱟ ᱠᱚ ᱤᱭᱟᱹᱜᱼᱟ, ᱛᱟᱭᱚᱢᱚᱜᱼᱟ᱾ ᱦᱮᱸ᱾ ᱪᱟᱹᱛ ᱫᱚ ᱪᱟᱞᱟᱜᱼᱟ, ᱵᱷᱟᱹᱛᱩᱣᱟᱹ ᱡᱩᱜᱽ᱾ ᱵᱷᱟᱹᱛᱩᱣᱟᱹ ᱦᱮᱸ, ᱟᱨ ᱢᱤᱫ ᱚᱱᱮ ᱡᱮ ᱦᱩᱲᱩ ᱫᱟᱨᱮ ᱨᱮ ᱛᱟᱦᱮᱱ ᱠᱟᱱ ᱡᱮ ᱦᱩᱲᱩ ᱠᱷᱮᱛ ᱨᱮ᱾ ᱱᱚᱰᱤ᱾ ᱦᱮᱸ᱾ ᱚᱸᱰᱮ ᱥᱟᱱᱟᱢᱚᱜ ᱠᱟᱱᱟ᱾ ᱱᱚᱰᱤ᱾ ᱟᱹᱰᱤ ᱫᱟᱨᱮ ᱦᱚᱸ ᱪᱮᱫ ᱫᱟᱨᱮ? ᱢᱟᱹᱨᱰᱤ ᱵᱟᱠᱷᱳᱞ᱾ ᱚᱱᱟ ᱦᱚᱸ ᱵᱟᱝ ᱥᱟᱞᱟ, ᱚᱠᱟ ᱠᱷᱚᱱᱟᱜ ᱚᱱᱟ ᱦᱚᱸ ᱵᱟᱝ ᱦᱮᱡ ᱮᱱᱟ, ᱪᱮᱫ ᱞᱮᱠᱟ ᱵᱟᱝ ᱢᱤᱫᱴᱮᱡ ᱥᱮᱨᱮᱧ ᱠᱚ ᱩᱰᱩᱠ ᱠᱟᱫᱟ ᱟᱨᱦᱚᱸ᱾ ᱢᱟᱱᱟ ᱯᱮᱧᱟᱝ, ᱤᱭᱟᱹ, ᱪᱮᱫ ᱞᱮᱠᱟ ᱵᱟᱝ ᱦᱤᱲᱤᱧ ᱠᱟᱫᱟ᱾ ᱟᱪᱪᱷᱟ, ᱚᱱᱟ᱾ ᱯᱮᱧᱟᱝ, ᱤᱭᱟᱹ, ᱫᱷᱟᱲᱟ, ᱪᱮᱫ ᱞᱮᱠᱟ ᱵᱟᱝ ᱤᱭᱟᱹ, ᱛᱩᱭ ᱛᱟᱭ ᱢᱮ, ᱦᱮᱸᱫᱮ ᱜᱮ ᱧᱮᱞᱚᱜ ᱠᱟᱱ᱾ ᱵᱩᱲᱩᱡᱚᱜ ᱠᱟᱱ ᱛᱟᱭᱟ᱾